ᱥᱟᱹᱜᱩᱱ ᱥᱮᱛᱟᱜ᱾ ᱟᱨ ᱤᱧ ᱥᱮᱛᱟᱜ ᱥᱮᱛᱟᱜ ᱨᱮ ᱵᱮᱨᱮᱫ ᱛᱚᱨᱟ ᱤᱧ ᱫᱚ ᱱᱤᱛᱚᱜ ᱨᱟᱪᱟ ᱡᱚᱡᱚᱜ ᱠᱟᱹᱱᱟᱹᱧ, ᱦᱮᱸ ᱥᱮ᱾ ᱟᱨ ᱟᱭᱳ ᱫᱚ ᱱᱚᱛᱮ ᱨᱮ ᱩᱱᱠᱩ ᱪᱤᱞᱤ ᱞᱟᱹᱭ ᱠᱚᱣᱟ ᱠᱚ, ᱩᱱᱠᱩ ᱪᱤᱞᱤ ᱢᱮᱛᱟ ᱠᱚ ᱦᱟᱣ, ᱩᱱᱠᱩ ᱦᱟᱣᱮ ᱥᱟᱞᱟᱭᱮᱫ ᱠᱚᱣᱟ, ᱦᱮᱸ ᱥᱮ᱾ ᱟᱨ ᱡᱩᱢ ᱠᱟᱛᱮ ᱢᱟ ᱵᱟᱹᱧ ᱫᱮᱠᱷᱟᱣ ᱫᱟᱲᱮᱭᱟᱜ ᱠᱟᱱᱟ, ᱪᱤᱠᱟᱹᱛᱮ? ᱤᱧ ᱥᱮᱱ ᱢᱟ ᱠᱮᱢᱮᱨᱟ ᱫᱚᱦᱚ ᱟᱠᱟᱫ ᱟᱹᱧ, ᱟᱨ ᱫᱚᱦᱚ ᱠᱟᱛᱮ ᱫᱚ ᱡᱩᱢ ᱵᱟᱝ ᱜᱟᱱᱚᱜᱼᱟ, ᱟᱨ ᱚᱱᱠᱟ ᱚᱠᱚᱭ ᱦᱚᱸ ᱤᱭᱟᱹ ᱞᱟᱹᱜᱤᱫ ᱵᱟᱹᱱᱩᱜ ᱠᱚᱣᱟ, ᱦᱮᱸ ᱥᱮ᱾ ᱛᱚ ᱚᱱᱟ ᱞᱟᱹᱜᱤᱫ ᱟᱨ ᱤᱧ ᱫᱚ ᱤᱧᱟᱹᱜ ᱠᱟᱹᱢᱤ ᱡᱚᱝ ᱠᱟᱱᱟ, ᱦᱮᱸ ᱥᱮ᱾ ᱟᱨ ᱮᱱᱛᱮ ᱤᱧᱟᱹᱜ ᱡᱚᱜ ᱦᱚᱸᱛᱤᱧ ᱠᱚᱢᱯᱞᱤᱴᱚᱜ ᱠᱟᱱᱟ, ᱦᱮᱸ ᱥᱮ᱾ ᱟᱨ ᱱᱤᱛᱚᱜ ᱫᱟᱠᱟ ᱦᱚᱸ ᱤᱥᱤᱱ ᱦᱩᱭᱱᱟ᱾ ᱱᱤᱛᱚᱜ ᱤᱧ ᱫᱚ ᱚᱲᱟᱜ ᱥᱮᱫ ᱤᱧ ᱵᱚᱞᱚ ᱞᱮᱱ ᱜᱮ᱾ ᱪᱤᱠᱟᱹᱛᱮ ᱦᱚᱯᱚᱱ ᱟᱭᱳ ᱛᱟᱹᱠᱤᱱ ᱫᱚ ᱵᱟᱹᱱᱩᱜ ᱠᱤᱱᱟ, ᱵᱟᱹᱫᱽ ᱠᱤᱱ ᱪᱟᱞᱟᱣ ᱟᱠᱟᱱᱟ ᱦᱩᱲᱩ ᱤᱨᱚᱜ᱾ ᱮᱱᱠᱷᱟᱱ ᱱᱤᱛᱚᱜ ᱤᱧ ᱜᱮ ᱫᱟᱠᱟ ᱧᱮᱞ ᱦᱩᱭᱱᱟ ᱥᱮᱛᱟᱜ᱾ ᱟᱨ ᱱᱤᱛᱚᱜ ᱫᱚ ᱚᱱᱟ ᱢᱟᱹᱰᱤ ᱫᱟᱜ ᱤᱧ ᱫᱚᱧ ᱜᱤᱰᱤᱭᱮᱫᱼᱟ, ᱦᱮᱸ ᱥᱮ, ᱟᱨ ᱫᱟᱠᱟᱧ ᱪᱷᱟᱹᱱᱤ ᱞᱟᱹᱜᱤᱫ᱾ ᱫᱟᱠᱟ ᱠᱚ ᱱᱤᱛᱚᱜ ᱪᱷᱟᱹᱱᱤ ᱦᱩᱭᱱᱟ᱾ ᱟᱨ ᱱᱚᱜᱼᱚᱭ ᱤᱧ ᱫᱚ ᱵᱟᱹᱴᱤ ᱠᱚᱧ ᱜᱟᱥᱟᱣᱮᱫᱼᱟ, ᱦᱮᱸ ᱥᱮ, ᱱᱚᱛᱮ ᱨᱮ᱾ ᱟᱨ ᱱᱚᱛᱮ ᱨᱮᱫᱚ ᱪᱮᱫ ᱚᱱᱟ ᱞᱮᱠᱟ ᱥᱟᱵᱚᱱ ᱠᱚᱛᱮ ᱫᱚ ᱵᱮᱥᱤ ᱵᱟᱝ ᱜᱟᱥᱟᱣᱟ ᱠᱚ, ᱛᱚᱨᱚᱡ ᱠᱚᱛᱮ, ᱚᱱᱟ ᱛᱚᱨᱚᱡ, ᱚᱱᱟ ᱡᱟᱦᱟᱸ ᱪᱩᱞᱦᱟᱹ ᱨᱮᱱᱟᱜ ᱛᱟᱦᱮᱱᱟ ᱥᱮ, ᱚᱱᱟ ᱠᱚᱛᱮ ᱜᱮ ᱜᱟᱥᱟᱣ ᱠᱚ᱾ ᱟᱨ ᱚᱱᱟ ᱛᱮᱜᱮ ᱟᱹᱰᱤ ᱪᱮᱦᱨᱟ ᱥᱟᱯᱷᱟᱜᱼᱟ᱾ ᱟᱨ ᱠᱷᱟᱥ ᱠᱟᱨ ᱚᱱᱟ ᱡᱟᱦᱟᱸ ᱞᱟᱹᱭ ᱟᱠᱚ, ᱚᱱᱟ ᱠᱟᱸᱥᱟ ᱵᱟᱹᱴᱤ ᱠᱚ, ᱠᱟᱸᱥᱟ ᱨᱮᱱᱟᱜ ᱪᱤᱡᱽ ᱠᱚ ᱟᱹᱰᱤ ᱪᱮᱦᱨᱟ ᱥᱟᱯᱷᱟᱜᱼᱟ ᱛᱚᱨᱚᱡ ᱛᱮᱫᱚ᱾ ᱟᱹᱰᱤ ᱪᱮᱦᱨᱟ ᱯᱷᱩᱨᱪᱟᱹᱜᱼᱟ, ᱯᱩᱨᱟᱹ ᱪᱷᱚᱠ ᱪᱷᱚᱠ ᱧᱮᱞᱚᱜᱼᱟ ᱱᱟᱣᱟᱱᱟᱜ ᱞᱮᱠᱟ᱾ ᱟᱨ ᱤᱧ ᱫᱚ ᱛᱚᱨᱚᱡ ᱛᱮᱫᱚ ᱞᱟᱜᱮ ᱦᱚᱸ ᱥᱟᱯᱷᱟ ᱫᱚ ᱵᱟᱹᱧ ᱫᱟᱲᱮᱭᱟᱜᱼᱟ, ᱥᱟᱯᱷᱟ ᱜᱮ ᱦᱚᱸ ᱵᱟᱹᱧ ᱫᱟᱲᱮᱭᱟᱜᱼᱟ, ᱥᱟᱯᱷᱟ ᱩᱱᱟᱹᱜ ᱵᱮᱥ ᱴᱷᱤᱠ ᱵᱟᱹᱧ ᱵᱩᱡᱷᱟᱹᱣᱟ᱾ ᱟᱹᱰᱤ ᱵᱟᱨᱤᱧ ᱟᱹᱨᱩᱵ ᱞᱮᱱᱟ, ᱛᱚᱵᱮᱱᱟ ᱥᱟᱯᱷᱟᱧ ᱵᱩᱡᱷᱟᱹᱣᱟ᱾ ᱟᱨ ᱱᱤᱛᱚᱜ ᱛᱚᱵᱮ ᱮᱱᱠᱷᱟᱱ ᱜᱟᱥᱟᱣ ᱞᱟᱹᱜᱤᱫ ᱤᱧ ᱛᱚᱨᱚᱡ ᱛᱮᱜᱮᱧ ᱜᱟᱥᱟᱣᱮᱫᱼᱟ᱾ ᱟᱨ ᱡᱩᱢ ᱠᱟᱛᱮ ᱢᱟ ᱵᱟᱹᱧ ᱫᱮᱠᱷᱟᱣ ᱫᱟᱲᱮᱭᱟᱜ ᱠᱟᱱᱟ, ᱞᱮᱠᱤᱱ ᱟᱹᱰᱤ ᱪᱮᱦᱨᱟ ᱥᱟᱯᱷᱟᱜᱼᱟ᱾ ᱠᱟᱸᱥᱟ ᱣᱟᱞᱟ ᱵᱟᱹᱴᱤ ᱠᱚᱫᱚ ᱟᱹᱰᱤ ᱪᱮᱦᱨᱟ ᱥᱟᱯᱷᱟᱜᱼᱟ, ᱞᱮᱠᱤᱱ ᱚᱱᱟ ᱛᱤ ᱠᱚ ᱫᱚᱢᱮ ᱥᱚᱠᱛᱚ ᱚᱡᱮᱨᱟᱜᱼᱟ᱾ ᱛᱚᱵᱮ ᱱᱤᱛᱚᱜ ᱤᱧ ᱜᱟᱥᱟᱣ ᱞᱮᱜᱮ, ᱯᱚᱨᱮᱛᱮ ᱧᱮᱞ ᱦᱩᱭᱩᱜᱼᱟ᱾ ᱟᱨ ᱱᱩᱭ ᱥᱤᱢ ᱤᱧ ᱥᱩᱨ ᱨᱮᱜᱮ ᱟᱹᱪᱩᱨ ᱵᱟᱲᱟᱜ ᱠᱟᱱᱟ, ᱚᱸᱰᱮ ᱥᱟᱹᱠᱲᱤ ᱠᱚ ᱜᱤᱰᱤᱭᱟᱠᱟᱱᱟ ᱥᱮ, ᱚᱱᱟ ᱞᱟᱹᱜᱤᱫ᱾ ᱟᱨ ᱱᱚᱛᱮ ᱠᱷᱚᱡᱟᱜ ᱮᱸᱜᱟ ᱦᱤᱡᱩᱜ ᱠᱟᱱᱟ ᱠᱚ ᱦᱚᱯᱚᱱ ᱠᱚ᱾ ᱱᱩᱭ ᱥᱟᱹᱠᱲᱤ ᱠᱚ ᱡᱚᱢ ᱞᱟᱹᱜᱤᱫ ᱦᱤᱡᱩᱜ ᱠᱟᱱᱟ ᱠᱚ ᱱᱩᱠᱩ ᱫᱚ᱾ ᱟᱨ ᱱᱤᱛᱚᱜ ᱵᱟᱹᱴᱤ ᱜᱟᱥᱟᱣ ᱛᱤᱧ ᱦᱩᱭᱱᱟ, ᱟᱨ ᱱᱤᱛᱚᱜ ᱵᱟᱹᱴᱤ ᱠᱚᱧ ᱤᱫᱤ ᱞᱮᱜᱮ᱾ ᱟᱨ ᱱᱤᱛᱚᱜ ᱫᱚ ᱩᱢ ᱵᱟᱲᱟ ᱯᱷᱩᱨᱪᱟᱹ ᱠᱟᱛᱮ ᱤᱧ ᱫᱚ ᱫᱟᱠᱟ ᱡᱚᱢ ᱮᱜ ᱟᱹᱧ, ᱠᱟᱸᱥᱟ ᱵᱟᱹᱴᱤ ᱨᱮᱜᱮ ᱡᱚᱢ ᱮᱜ ᱟᱹᱧ, ᱦᱮᱸ ᱥᱮ᱾ ᱟᱹᱰᱤ ᱪᱮᱦᱨᱟ ᱵᱩᱡᱷᱟᱹᱜᱼᱟ᱾ ᱱᱚᱛᱮ ᱨᱮ ᱫᱟᱜ ᱢᱟᱹᱰᱤ ᱟᱹᱰᱤ ᱥᱤᱵᱤᱞᱟ᱾ ᱟᱨ ᱦᱚᱯᱚᱱ ᱴᱤ ᱦᱚᱸ ᱤᱧ ᱥᱩᱨ ᱦᱮᱡ ᱱᱩᱭ ᱛᱟᱹᱨᱤᱡ ᱦᱮᱡ ᱮᱱᱟ, ᱟᱫᱚᱧ ᱦᱚᱦᱚᱣᱟᱭ ᱠᱟᱱᱟ᱾ ᱟᱨ ᱪᱮᱫ ᱠᱚ ᱟᱹᱜᱩ ᱟᱠᱟᱫ, ᱮᱱᱮᱡ ᱡᱚᱢ ᱠᱚ ᱟᱹᱜᱩ ᱟᱠᱟᱫ ᱫᱚᱢᱮ ᱰᱷᱮᱨ᱾ ᱤᱧ ᱠᱮ ᱫᱮᱠᱷᱟᱣᱤᱧ ᱠᱟᱱᱟ ᱫᱟᱠᱟ ᱡᱚᱢ ᱛᱩᱞᱩᱡ, ᱢᱟᱱᱮ ᱫᱤᱫᱤ ᱱᱚᱜᱼᱚᱭ ᱧᱮᱞ ᱢᱮᱥᱮ ᱪᱮᱫ᱾ ᱟᱨ ᱩᱛᱩ ᱫᱚ ᱪᱮᱫ ᱩᱛᱩ ᱥᱟᱞᱟᱜ ᱤᱧ ᱡᱚᱢᱮᱫ ᱵᱟᱲᱟᱭ ᱯᱮ? ᱟᱢᱲᱟ ᱩᱛᱩ ᱥᱟᱞᱟᱜ ᱟᱹᱰᱤ ᱥᱤᱵᱤᱞ ᱜᱮᱭᱟ᱾ ᱪᱤᱠᱟᱹᱭᱟᱢ? ᱪᱤᱠᱟᱹᱭᱟᱢ ᱚᱸᱰᱮ? ᱛᱚᱵᱮ ᱠᱷᱟᱱ ᱱᱤᱛᱚᱜ ᱤᱧ ᱫᱟᱠᱟ ᱠᱚᱧ ᱡᱚᱢ ᱞᱮᱜᱮ, ᱟᱨ ᱯᱚᱨᱮᱛᱮ ᱧᱟᱯᱟᱢ ᱦᱩᱭᱩᱜᱼᱟ᱾ ᱪᱮᱫ ᱠᱟᱱᱟ? ᱮᱥᱟ! ᱦᱚᱯᱚᱱ ᱴᱤ ᱛᱟᱞᱮ ᱛᱤᱱᱟᱹᱜ ᱥᱟᱡᱟᱜ ᱠᱟᱱᱟᱭ᱾ ᱠᱟᱡᱚᱞ ᱠᱚ ᱞᱟᱜᱟᱣᱮᱫᱼᱟᱭ, ᱴᱤᱠᱞᱤ ᱠᱚ᱾ ᱵᱤᱴᱴᱩ! ᱚᱠᱟᱨᱮ ᱢᱚᱪᱟ ᱛᱟᱢ? ᱦᱮᱸ, ᱵᱤᱴᱴᱩ᱾ ᱵᱤᱴᱴᱩ᱾ ᱟᱹᱱᱤ᱾ ᱟᱹᱱᱤ, ᱟᱹᱱᱤ, ᱧᱮᱞ ᱢᱮᱥᱮ᱾ ᱱᱩᱭ ᱠᱚᱭᱚᱜ ᱢᱮ, ᱚᱠᱚᱭ ᱠᱟᱱᱟ? ᱨᱟᱜ ᱢᱮ ᱢᱟ᱾ ᱢᱟ ᱵᱤᱴᱴᱩ, ᱨᱟᱜ ᱢᱮ᱾ ᱨᱟᱜ ᱢᱮ᱾ ᱢᱟ ᱵᱤᱴᱴᱩ, ᱨᱟᱜ ᱢᱮ᱾ ᱟᱹᱱᱤ, ᱨᱟᱜ ᱢᱮ᱾ ᱨᱟᱜ ᱢᱮ᱾ ᱨᱟᱜ ᱢᱮ᱾ ᱟᱹᱱᱤ, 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 ᱟᱹᱱᱤ᱾ ᱢᱟ᱾ ᱢᱟ ᱵᱤᱴᱴᱩ᱾ ᱢᱤᱫᱴᱮᱡ ᱠᱚᱭᱚᱜ ᱢᱮ, ᱢᱟ ᱢᱤᱫᱴᱮᱡ ᱠᱚᱭᱚᱜ ᱢᱮ᱾ ᱩᱱᱠᱩ ᱛᱤᱱᱟᱹᱜ ᱰᱷᱮᱨ ᱜᱤᱫᱽᱨᱟᱹ ᱠᱚ ᱧᱮᱞ ᱠᱚᱢᱮ᱾ ᱢᱤᱴᱴᱩ, ᱢᱟ ᱠᱚᱭᱚᱜ ᱢᱮ᱾ ᱩᱠᱩ ᱟᱠᱟᱱᱟᱭ, ᱛᱟᱦᱞᱮ ᱩᱠᱩ ᱟᱠᱟᱱᱟᱭ᱾ ᱪᱩᱯ ᱠᱚᱜ ᱢᱮ, ᱦᱟᱱᱛᱮ ᱠᱚᱭᱚᱜ ᱠᱟᱱᱟ᱾ ᱨᱟᱹᱜᱤᱜ ᱠᱟᱱᱟᱭ, ᱨᱟᱹᱜᱤᱜ ᱠᱟᱱᱟᱭ᱾ ᱦᱮᱸ ᱥᱮ? ᱨᱟᱹᱜᱤᱜ ᱠᱟᱱᱟᱭ᱾ ᱥᱟᱵᱮ ᱠᱟᱱ ᱜᱮ, ᱚᱱᱟᱜᱮ ᱨᱟᱹᱜᱤᱜ ᱠᱟᱱᱟᱭ ᱠᱮ ᱠᱮ᱾